ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱡᱚᱦᱟᱨ᱾ ᱛᱚ ᱟᱞᱮ ᱞᱮ ᱛᱟᱲᱟᱢ ᱟᱠᱟᱫ ᱥᱮᱱᱚᱜ ᱠᱟᱱᱟᱞᱮ ᱢᱟᱨᱠᱮᱴ ᱥᱮᱫ, ᱟᱨ ᱧᱮᱞ ᱫᱟᱲᱮᱭᱟᱞᱮ ᱠᱟᱱ ᱜᱮᱭᱟ ᱯᱮ᱾ ᱦᱮᱞᱳ, ᱦᱟᱭ, ᱱᱟᱯᱟᱭ ᱜᱮ ᱢᱮᱱᱟᱜ ᱵᱚᱱᱟ ᱢᱮᱱᱛᱮ ᱟᱞᱮ ᱞᱮ ᱟᱥᱮᱜᱼᱟ, ᱟᱥᱟᱭᱟᱞᱮ ᱟᱞᱮ ᱱᱟᱯᱟᱭ ᱨᱮᱜᱮ ᱵᱚ ᱛᱟᱦᱮᱱ ᱢᱟ, ᱱᱟᱯᱟᱭ ᱨᱮᱜᱮ ᱛᱟᱦᱮᱱ ᱯᱮ᱾ ᱟᱨ ᱱᱚᱝᱠᱟ ᱛᱟᱲᱟᱢ ᱦᱩᱭ ᱟᱠᱟᱱᱟ, ᱟᱨ ᱠᱷᱩᱬᱤ ᱵᱟᱡᱟᱨ ᱥᱮᱫ ᱥᱮᱱ ᱦᱩᱭᱩᱜ ᱠᱟᱱᱟ ᱱᱟᱦᱟᱜ᱾ ᱟᱨ ᱚᱱᱛᱮ ᱫᱟᱬᱟᱱ ᱦᱩᱭᱩᱜᱼᱟ, ᱯᱤᱴᱷᱟᱹ ᱠᱚᱵᱚ ᱡᱚᱢ ᱵᱟᱲᱟ ᱧᱚᱜᱟ, ᱵᱟᱪᱮ? ଗୋଟେ କାମ କର, 150। କାହିଁ ଗୋଟେ ଆଉ ମତେ କହନା। ନେ, ନେ, ନେ। ଆଉ 10 ଟଙ୍କା, 40 ଟଙ୍କା, ହେଲା? ନା, ଆରେ, 40 40 କିଛି ନାହିଁ। ଏଇଟା ହେଲା ନା? ବୁଝିଲୁ? ତୋ ସାଙ୍ଗ ବାଲା। ସାଙ୍ଗକୁ ତ ବାଛିକି ଦେଲନି ଜୋତା ଖଣ୍ଡେ। ଆରେ ଭାଇ। କଣ କରିବା? ସାଙ୍ଗକୁ ଏମିତି ଗାଣ୍ଡି ମାରୁଛ ଆଉ। ରୋହିତ, ଏପଟେ ସ୍ଲାକ୍ସ ଟିକେ ଦେଖିବ। ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱪᱚᱯᱚᱞ ᱢᱮᱱᱟᱜᱼᱟ ᱠᱩᱲᱤ ᱠᱚᱣᱟᱜ ᱜᱮ᱾ ᱱᱚᱰᱮ ᱦᱟᱴ ᱟᱠᱟᱭ, ᱚᱱᱞᱤ ᱠᱩᱲᱤ ᱠᱚᱣᱟᱜ ᱪᱚᱯᱚᱞ᱾ ᱟᱨ ᱱᱚᱣᱟ ᱯᱟᱥᱴᱟᱧ ᱫᱮᱠᱷᱟᱣ ᱯᱮᱭᱟ, ᱞᱮᱰᱤᱥ ᱠᱚᱨᱱᱚᱨ, ᱡᱟᱦᱟᱸ ᱠᱤ ᱥᱟᱠᱚᱢ ᱪᱩᱲᱤ, ᱴᱤᱠᱞᱤ ᱠᱚ, ᱪᱮᱫ ᱠᱚ ᱤᱛᱛᱟᱫᱤ ᱦᱟᱹᱠᱩ ᱠᱚᱵᱚᱱ ᱧᱮᱞ ᱵᱟᱲᱟ ᱧᱚᱜ ᱠᱚᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱦᱟᱹᱠᱩ ᱦᱟᱴ ᱟᱠᱟᱫ ᱠᱚᱣᱟ ᱠᱚ ᱱᱚᱜᱼᱚ ᱱᱚᱝᱠᱟ᱾ ᱪᱮᱫ? ᱪᱮᱫ ᱪᱟᱣᱞᱮ? ᱪᱟᱣᱞᱮ, ᱵᱟᱯᱞᱟ ᱥᱮ ᱦᱟᱺᱰᱤ ᱠᱚ ᱤᱫᱤᱭᱟ᱾ ᱢᱟᱱᱮ ᱟᱢ ᱪᱟᱣᱞᱮᱢ ᱮᱢᱟ ᱛᱚ ᱠᱚᱣᱟ? ᱦᱳᱭ, ᱦᱟᱺᱰᱤ ᱠᱟᱛᱮ ᱠᱚ ᱤᱫᱤᱭᱟ᱾ ᱟᱪᱪᱷᱟ, ᱟᱪᱪᱷᱟ, ᱚᱱᱠᱟ ᱛᱟᱦᱚᱞᱮ᱾ ଏ ବାପା, ତୋର କି କି ଖାତା ନାହିଁ ରେ? ତୋ ଦିଦିର ଚପଲ ହଳ। ᱟᱨ ᱪᱮᱫ ᱞᱮᱠᱟ? ᱪᱮᱫ ᱫᱟᱬᱟᱱ ᱦᱩᱭᱩᱜ ᱠᱟᱱᱟ? ᱪᱟᱛᱚᱢ ᱟᱲᱟᱜ, ᱟᱪᱪᱷᱟ᱾ ନାଇଁ, ନେବାନି। ରୋହିତ, ହେଇଯିବ? ଏପଟେ ସ୍ଲାକ୍ସ ଟିକେ ଦେଖିବ। ବ୍ରାଣ୍ଡେଡ୍ ନେବୁ ନା ଏମିତିଆ? ହାଁ? ଭଲଟା ଦିଅ। 300 ଟଙ୍କା ବାଲା ଅଛି। ଏଇଟା କେତେ ଟଙ୍କା କି? ଏଇଟା 45। ଭଲଟା ଦିଅ। ଏ 100 ଟଙ୍କା ବାଲା। ପ୍ୟାଣ୍ଟ ସହିତ। 120। ᱯᱩᱨᱟᱹ ᱢᱟᱨᱟᱝ ᱢᱮᱱᱛᱮ᱾ ᱯᱷᱤᱴᱤᱝᱚᱜᱼᱟ ᱫᱚ ᱴᱷᱤᱠ ᱜᱮ, ᱚᱱᱟ ᱦᱚᱪᱚ᱾ ᱯᱷᱤᱴᱤᱝᱚᱜᱼᱟ ᱪᱮᱠᱟ? ᱦᱩᱭᱩᱜᱼᱟ ᱜᱮ᱾ ᱯᱩᱨᱟᱹ ᱢᱟᱨᱟᱝ ᱞᱮᱠᱟᱱ ᱥᱮ ᱵᱟᱝ? ᱪᱮᱫ? ᱚᱠᱚᱭ? ᱦᱮᱸ, ᱦᱮᱸ᱾ ᱦᱳᱭ, ᱦᱳᱭ, ᱧᱮᱞ ᱟᱠᱟᱫᱟᱹᱧ᱾ ᱯᱤᱴᱷᱟᱹ ᱠᱚ ᱡᱚᱢ ᱵᱟᱲᱟ ᱧᱚᱜᱟ ᱥᱮ ᱪᱮᱫ ᱯᱮ ᱢᱮᱱᱟ? ᱟᱹᱞᱤᱧ ᱫᱚ ᱥᱚᱯᱤᱝ ᱢᱚᱞ ᱠᱚ, ᱦᱮᱸ? ᱥᱞᱟᱥ ᱠᱚ ᱠᱤᱨᱤᱧ ᱢᱟ ᱴᱷᱤᱠ ᱜᱮᱭᱟ᱾ ᱴᱷᱤᱠ ᱜᱮᱭᱟ᱾ ᱛᱤᱱᱟᱹᱜ ᱜᱟᱱ ᱠᱟᱞᱮ ᱯᱩᱨᱟᱹ ᱜᱟᱱ ᱛᱤᱸᱜᱩ ᱢᱟᱱᱮ᱾ ᱠᱤᱨᱤᱧᱟ ᱵᱚᱫᱚᱞ᱾ ᱚᱠᱟᱨᱮ ᱠᱤᱨᱤᱧ? ᱚᱠᱚᱱ ᱛᱟᱠᱚ ᱠᱤᱨᱤᱧᱟ? ᱦᱚᱸ, ᱫᱚᱞᱟ ᱮᱱᱟ᱾ ᱚᱠᱚᱭ ᱞᱟᱹᱜᱤᱫ ᱱᱟᱭ? ᱦᱚᱸ, ᱫᱚᱞᱟ, ᱫᱚᱞᱟ᱾ ᱱᱚᱰᱮ ᱟᱹᱠᱷᱨᱤᱧ ᱪᱮᱫ ᱠᱚᱨᱮ? ᱱᱚᱣᱟ ᱨᱚᱥᱚᱞᱟ ᱯᱟᱲᱟᱣ ᱮᱱᱟ ᱠᱟᱹᱧ᱾ ᱱᱚᱰᱮ ᱯᱷᱟᱸᱠᱟ ᱜᱮ᱾ ᱪᱮᱫ ᱞᱮᱠᱟ ᱥᱤᱵᱤᱞ ᱠᱟᱱᱟ ᱪᱮ ᱵᱟᱝᱟ? ᱦᱮᱸ? ᱥᱤᱵᱤᱞ ᱠᱟᱱᱟ ᱪᱮ ᱵᱟᱝᱟ? ᱵᱷᱤᱰᱤᱭᱳ ᱫᱚ ᱵᱟᱠᱚ ᱵᱮᱱᱟᱣᱟ ᱱᱤᱛᱚᱜ ᱫᱚ᱾